ᱡᱮ ᱥᱟᱱᱛᱟᱞᱤ ᱵᱷᱟᱥᱟ ᱵᱚᱱ ᱦᱟᱛᱟᱣᱟ, ᱟᱫᱚ ᱵᱟᱵᱚᱱ ᱵᱟᱛᱟᱣᱟ᱾ ᱱᱮᱠᱥᱴ, ᱚᱱᱟ ᱫᱚ ᱵᱷᱟᱭ ᱟᱨ ᱵᱟᱹᱦᱤᱱ ᱱᱩᱠᱤᱱ ᱫᱚ ᱱᱤᱭᱟᱹ ᱠᱟᱱᱟ ᱠᱤᱱ ᱡᱮ ᱱᱚᱰᱮᱱᱟᱜ ᱦᱟᱥᱟ ᱟᱨ ᱱᱚᱰᱮᱱᱟᱜ ᱵᱷᱟᱥᱟ, ᱡᱚᱵᱠᱤ ᱵᱷᱟᱨᱚᱛ ᱨᱮᱱᱟᱜ ᱥᱚᱝᱵᱤᱫᱷᱟᱱ ᱯᱟᱨᱞᱤᱭᱟᱢᱮᱱᱴ ᱨᱮᱫᱚ ᱥᱮᱞᱮᱫ ᱮ ᱧᱟᱢ ᱠᱟᱫᱟ, ᱞᱮᱠᱤᱱ ᱡᱷᱟᱲᱠᱷᱚᱸᱰ ᱨᱮᱫᱚ ᱥᱮᱞᱮᱫ ᱵᱟᱭ ᱧᱟᱢ ᱠᱟᱫᱟ᱾ ᱟᱫᱚ ᱚᱱᱟ ᱢᱮᱱᱛᱮ ᱛᱤᱦᱤᱧ ᱫᱚ ᱟᱵᱚ ᱫᱚ ᱟᱱᱫᱳᱞᱚᱱ ᱨᱮ ᱯᱷᱮᱰᱚᱜ ᱦᱩᱭᱩᱜᱼᱟ, ᱟᱵᱚ ᱡᱚᱱ ᱡᱚᱱ ᱨᱮ ᱪᱟᱨᱪᱟ ᱨᱟᱠᱟᱵ ᱦᱩᱭᱩᱜᱼᱟ, ᱡᱚᱱ ᱡᱚᱱ ᱨᱮ ᱵᱞᱚᱠ ᱚᱯᱷᱤᱥ ᱨᱮ ᱜᱚᱴᱟ ᱡᱮ ᱥᱚᱨᱠᱟᱨ ᱡᱩᱫᱤ ᱵᱟᱭ ᱚᱞᱮᱫ ᱠᱟᱱᱟ, ᱛᱚ ᱮᱸᱰᱮᱠᱷᱟᱱ ᱫᱚ ᱟᱯᱱᱟᱨ ᱛᱮᱦᱚᱸ ᱜᱚᱴᱟ ᱜᱮ ᱚᱱᱟ ᱚᱞ ᱪᱷᱟᱯᱟᱭ ᱦᱩᱭᱩᱜᱼᱟ, ᱟᱨ ᱱᱚᱣᱟ ᱨᱮᱱᱟᱜ ᱟᱱᱫᱳᱞᱚᱱ ᱛᱮᱡᱽ ᱦᱩᱭᱩᱜᱼᱟ, ᱛᱚᱵᱮ ᱟᱹᱱᱤᱡ ᱜᱮ ᱥᱟᱱᱛᱟᱞᱤ ᱨᱟᱡᱽ ᱵᱷᱟᱥᱟ ᱵᱚᱱ ᱧᱟᱢ ᱫᱟᱲᱮᱭᱟᱜᱼᱟ᱾ ᱠᱷᱟᱱ ᱵᱮᱱᱟᱣ ᱠᱟᱛᱮ 25 ᱵᱚᱪᱷᱚᱨ ᱦᱩᱭᱱᱟ, ᱱᱤᱛ ᱫᱷᱟᱹᱵᱤᱡ ᱥᱟᱱᱛᱟᱞᱤ ᱨᱟᱡᱽ ᱵᱷᱟᱥᱟ ᱵᱟᱝ ᱦᱩᱭᱱᱟ, ᱚᱱᱟ ᱵᱟᱵᱚᱫ ᱟᱢ ᱪᱮᱫ ᱮᱢ ᱢᱮᱱ ᱠᱮᱭᱟ? ᱥᱟᱱᱛᱟᱞᱤ ᱵᱷᱟᱥᱟ ᱵᱟᱱᱟᱜ ᱞᱟᱹᱜᱤᱫ ᱛᱮᱫᱚ ᱭᱟ ᱛᱚ ᱱᱚᱰᱮ ᱟᱵᱚ ᱯᱟᱦᱞᱟ ᱱᱚᱢᱵᱚᱨ ᱫᱚ ᱦᱩᱭᱩᱜ ᱠᱟᱱᱟ ᱥᱟᱱᱛᱟᱞ ᱠᱚᱣᱟᱜ ᱫᱳᱥ, ᱟᱹᱫᱤᱵᱟᱹᱥᱤ ᱠᱚᱣᱟᱜ ᱫᱳᱥ᱾ ᱟᱢᱟᱝ ᱵᱷᱟᱥᱟ ᱞᱟᱹᱜᱤᱫ ᱡᱩᱫᱤ ᱟᱢ ᱜᱮ ᱵᱟᱢ ᱫᱩᱞᱟᱹᱲᱟ, ᱛᱚ ᱟᱢᱟᱜ ᱵᱷᱟᱥᱟ ᱞᱟᱹᱜᱤᱫ ᱫᱚ ᱪᱮᱠᱟ ᱯᱚᱨᱡᱟᱹᱛᱮ ᱫᱩᱞᱟᱹᱲ ᱛᱟᱢᱟ ᱱᱚᱰᱮ? ᱟᱢᱟᱜ ᱵᱷᱟᱥᱟ ᱞᱟᱹᱜᱤᱫ ᱡᱩᱫᱤ ᱟᱢ ᱥᱚᱝᱵᱤᱫᱷᱟᱱ ᱦᱟᱹᱵᱤᱡ ᱵᱟᱢ ᱤᱫᱤᱭ ᱛᱟᱢᱟ, ᱟᱢᱟᱜ ᱵᱷᱟᱥᱟ ᱡᱩᱫᱤ ᱥᱚᱝᱵᱤᱫᱷᱟᱱ ᱦᱟᱹᱵᱤᱡ ᱛᱮ ᱵᱟᱢ ᱟᱸᱜᱚᱪ ᱦᱚᱪᱚᱭ ᱛᱟᱢᱟ, ᱛᱚ ᱚᱱᱟ ᱨᱮᱱᱟᱝ ᱫᱳᱥᱤᱫᱟᱨ ᱫᱚ ᱚᱠᱚᱭ ᱠᱟᱱᱟᱭ? ᱟᱢ ᱠᱟᱱᱟᱭᱮᱢ᱾ ᱛᱚ ᱥᱟᱱᱛᱷᱟᱞ ᱫᱚ ᱚᱱᱟ ᱛᱮᱜᱮ ᱡᱟᱜᱽᱨᱩᱠ ᱱᱟᱦᱤ ᱦᱳᱱᱮ ᱠᱮ ᱠᱟᱨᱚᱱ ᱛᱤᱦᱤᱧ ᱡᱷᱟᱲᱠᱷᱚᱸᱰ ᱟᱞᱟᱜᱽ ᱠᱟᱛᱮ ᱦᱚᱸ ᱥᱟᱱᱛᱷᱟᱞᱤ ᱵᱷᱟᱥᱟ ᱱᱚᱰᱮ ᱵᱟᱵᱚᱱ ᱧᱟᱢ ᱟᱠᱟᱫᱟ ᱨᱟᱡᱽ ᱵᱷᱟᱥᱟ᱾ ᱚᱱᱟ ᱫᱚ ᱪᱟᱦᱮ ᱫᱚ ᱟᱢ ᱫᱚ ᱭᱩᱛᱷ ᱥᱴᱩᱰᱮᱱᱴ ᱮᱢ ᱞᱟᱹᱭ ᱟᱨ ᱪᱟᱦᱮ ᱫᱚ ᱴᱚᱞᱟ ᱯᱟᱲᱟ ᱨᱮᱱ ᱞᱟᱹᱭ, ᱡᱟᱦᱟᱸᱭᱴᱟᱜ ᱜᱮᱢ ᱞᱟᱹᱭ, ᱡᱮ ᱥᱟᱱᱛᱷᱟᱞᱤ ᱵᱷᱟᱥᱟ ᱜᱚ ᱯᱟᱹᱨᱥᱤ ᱜᱚ ᱟᱲᱟᱝ ᱢᱮᱱ ᱛᱮᱫᱚ ᱚᱠᱟᱴᱟᱜ ᱚᱠᱟ ᱨᱮᱦᱚᱸ ᱟᱱᱫᱳᱞᱚᱱ ᱜᱮ ᱵᱟᱝ ᱧᱮᱞᱚᱜ ᱠᱟᱱᱟ᱾ ᱡᱮ ᱢᱮᱱᱛᱮ ᱡᱮ ᱮᱴᱟᱝ ᱮᱴᱟᱝ ᱫᱤᱥᱚᱢ ᱨᱮ, ᱢᱟᱱ ᱞᱤᱠᱮ ᱵᱟᱝᱜᱟᱞ ᱨᱮ ᱵᱟᱝᱜᱟᱞᱤ ᱵᱷᱟᱥᱟ ᱦᱩᱭᱱᱟ, ᱩᱲᱤᱥᱥᱟ ᱫᱤᱥᱚᱢ ᱨᱮ ᱩᱲᱤᱭᱟ ᱵᱷᱟᱥᱟ ᱦᱩᱭᱱᱟ, ᱯᱟᱧᱡᱟᱵᱽ ᱫᱤᱥᱚᱢ ᱨᱮ ᱯᱟᱧᱡᱟᱵᱤ ᱵᱷᱟᱥᱟ ᱦᱩᱭᱱᱟ, ᱱᱮᱯᱟᱞ ᱫᱤᱥᱚᱢ ᱨᱮ ᱱᱮᱯᱟᱞᱤ ᱵᱷᱟᱥᱟ ᱦᱩᱭᱱᱟ, ᱡᱚ ᱵᱷᱤ ᱦᱳ, ᱛᱚ ᱚᱱᱠᱟ ᱢᱮᱱ ᱛᱮᱜᱮ ᱛᱚ ᱚᱱᱟ ᱠᱚ ᱞᱟᱠᱥ ᱱᱤᱭᱮ ᱜᱮ ᱛᱚ ᱡᱷᱟᱲᱠᱷᱚᱸᱰ ᱫᱚᱵᱚᱱ ᱟᱞᱟᱜᱽ ᱟᱠᱟᱫᱟ᱾ ᱚᱱᱟ ᱠᱚ ᱞᱟᱠᱥ ᱱᱤᱭᱮ ᱛᱮᱜᱮ ᱛᱮᱦᱮᱧ 25 ᱵᱚᱪᱷᱚᱨ ᱦᱩᱭᱩᱜ ᱠᱟᱱᱟ ᱡᱷᱟᱲᱠᱷᱚᱸᱰ ᱟᱞᱟᱜᱽ ᱠᱟᱛᱮ᱾ ᱟᱨ ᱱᱚᱣᱟ ᱡᱷᱟᱲᱠᱷᱚᱸᱰ ᱫᱤᱥᱚᱢ ᱨᱮ ᱛᱮᱦᱮᱧ ᱟᱢᱟᱜ ᱵᱷᱟᱥᱟ ᱛᱮ ᱵᱟᱝ ᱪᱟᱞᱟᱣ ᱠᱟᱛᱮ ᱛᱮᱦᱮᱧ ᱫᱚ ᱯᱷᱤᱨ ᱟᱫᱟᱨ ᱟᱫᱟᱨ ᱪᱷᱟᱹᱛᱤᱠᱟᱜ ᱵᱷᱟᱥᱟ ᱛᱮᱵᱚᱱ ᱨᱚᱲ ᱞᱟᱸᱫᱟᱜ ᱠᱟᱱᱟ ᱵᱚᱱ, ᱜᱟᱞᱢᱟᱨᱟᱜ ᱠᱟᱱᱟ ᱵᱚᱱ, ᱚᱞ ᱯᱟᱲᱦᱟᱜ ᱠᱟᱱᱟ ᱵᱚᱱ᱾ ᱟᱫᱚ ᱠᱟᱦᱱᱮ ᱠᱟ ᱢᱚᱛᱞᱚᱵ ᱫᱚ ᱦᱩᱭᱩᱜ ᱠᱟᱱᱟ, ᱱᱚᱣᱟ ᱫᱚ ᱥᱚᱢᱟᱡᱽ ᱨᱮᱱᱟᱝ ᱦᱚᱸ ᱠᱟᱹᱢᱤ ᱠᱟᱱᱟ ᱟᱨ ᱱᱚᱣᱟ ᱫᱚ ᱭᱩᱛᱷ ᱥᱴᱩᱰᱮᱱᱴ ᱠᱚᱣᱟᱜ ᱦᱚᱸ ᱠᱟᱹᱢᱤ ᱠᱟᱱᱟ᱾ ᱯᱟᱦᱞᱟ ᱱᱚᱢᱵᱚᱨ, ᱟᱵᱚ ᱥᱚᱢᱟᱡᱽ ᱨᱮᱱ ᱦᱚᱲ ᱡᱟᱦᱟᱱᱟᱜ ᱟᱵᱚ ᱢᱟ ᱚᱸᱰᱮ ᱵᱟᱠᱚ ᱢᱮᱱ ᱠᱟᱫᱟ ᱡᱮ ᱱᱚᱰᱮ ᱦᱚᱸ 1855 ᱨᱮᱱᱟᱝ ᱡᱟᱦᱟᱸ ᱞᱟᱹᱲᱦᱟᱹᱭ ᱛᱟᱦᱮᱸ ᱠᱟᱱ, ᱛᱤᱦᱤᱧ 22 ᱰᱤᱥᱮᱢᱵᱚᱨ ᱨᱮ ᱡᱟᱦᱟᱸ ᱱᱚᱣᱟ 1855 ᱨᱮ ᱡᱟᱦᱟᱸ ᱥᱟᱱᱛᱟᱞ ᱯᱟᱨᱜᱟᱱᱟ ᱡᱟᱦᱟᱸ ᱫᱤᱥᱚᱢ ᱧᱟᱢᱮᱱ, ᱱᱚᱣᱟ ᱦᱚᱸ ᱡᱩᱫᱤ ᱵᱟᱵᱚᱱ ᱟᱱᱫᱳᱞᱚᱱ ᱞᱮᱠᱷᱟᱡ, ᱵᱟᱵᱚᱱ ᱠᱚᱭ ᱞᱮᱱᱠᱷᱟᱡ, ᱪᱮᱫ ᱱᱚᱣᱟ ᱫᱤᱥᱚᱢ ᱧᱟᱢ ᱠᱚᱜᱼᱟ? ᱵᱟᱝ ᱧᱟᱢ ᱠᱚᱜᱼᱟ᱾ ᱛᱚ ᱚᱱᱠᱟ ᱜᱮ ᱥᱚᱢᱟᱡᱽ ᱯᱟᱦᱴᱟ ᱠᱷᱚᱡ ᱢᱤᱞᱟᱹᱣ ᱠᱟᱛᱮ ᱛᱤᱦᱤᱧ ᱡᱩᱫᱤ ᱵᱚᱱ ᱠᱚᱭ ᱞᱮᱱᱠᱷᱟᱡ ᱥᱟᱱᱛᱷᱟᱞᱤ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱢᱟ, ᱛᱚ ᱮᱸᱰᱮᱠᱷᱟᱱ ᱫᱚ ᱦᱩᱭ ᱠᱚᱜᱼᱟ, ᱧᱟᱢ ᱠᱚᱜᱼᱟ᱾ ᱛᱚ ᱥᱚᱢᱟᱡᱽ ᱨᱮᱱᱟᱝ ᱠᱚᱢᱡᱳᱨᱤ ᱠᱟᱱᱟ ᱡᱮ ᱵᱟᱝ ᱧᱟᱢᱚᱜ ᱨᱮᱱᱟᱝ᱾ ᱫᱩᱥᱨᱟ ᱠᱚᱢᱡᱳᱨᱤ ᱫᱚ ᱠᱟᱱᱟ ᱡᱮ ᱥᱚᱢᱟᱡᱽ ᱨᱮᱱ ᱡᱟᱦᱟᱸᱭᱴᱟᱜ ᱜᱤᱫᱽᱨᱟᱹ ᱡᱩᱫᱤ ᱵᱟᱭ ᱨᱟᱜᱟ, ᱛᱚ ᱮᱸᱰᱮᱠᱷᱟᱱ ᱫᱚ ᱪᱮᱠᱟ ᱩᱱᱤ ᱜᱤᱫᱽᱨᱟᱹ ᱫᱚ ᱵᱟᱢ ᱱᱩᱱᱩᱭᱟ? ᱨᱮᱸᱜᱮᱡ ᱛᱮ ᱜᱚᱡ ᱦᱚᱪᱚᱣᱟᱱ ᱢᱟ᱾ ᱛᱚ ᱮᱸᱜᱟᱛ ᱛᱮᱱ ᱦᱚᱸ ᱵᱤᱪᱟᱹᱨᱚᱜ ᱫᱚᱨᱠᱟᱨ ᱠᱟᱱ ᱛᱟᱭᱟ ᱡᱮ ᱠᱚᱢ ᱥᱮ ᱠᱚᱢ ᱩᱱᱤ ᱜᱤᱫᱽᱨᱟᱹ ᱵᱟᱭ ᱡᱩᱫᱤ ᱨᱟᱜ ᱮᱫ ᱠᱟᱱ ᱨᱮᱦᱚᱸ, ᱜᱤᱛᱤᱡ ᱜᱟᱸᱰᱤ ᱠᱟᱫᱮᱭᱟᱢ, ᱵᱟᱭ ᱨᱟᱜ ᱮᱫ ᱠᱟᱱ ᱨᱮᱦᱚᱸ, ᱥᱚᱢᱚᱭ ᱡᱩᱫᱤ ᱦᱩᱭᱩᱜ ᱠᱟᱱ ᱠᱷᱟᱱ ᱫᱚ ᱠᱚᱢ ᱥᱮ ᱠᱚᱢ ᱫᱩᱫᱷ ᱛᱚ ᱯᱤᱞᱟᱱᱟ ᱪᱟᱦᱤᱭᱮ ᱱᱟ᱾ ᱛᱚ ᱮᱸᱜᱟᱛ ᱛᱮ ᱢᱟᱱᱮ ᱫᱚᱠᱚ ᱦᱩᱭᱩᱜ ᱠᱟᱱᱟ ᱱᱚᱰᱮ ᱱᱩᱠᱩ ᱥᱚᱨᱠᱟᱨ, ᱡᱟᱦᱟᱸᱭ ᱜᱮ ᱱᱚᱰᱮ ᱢᱩᱠᱷᱭᱚᱢᱚᱱᱛᱨᱤ ᱠᱚ ᱵᱮᱱᱟᱜ ᱠᱟᱱᱟ ᱡᱷᱟᱲᱠᱷᱚᱸᱰ ᱨᱮ, ᱱᱩᱠᱩ ᱫᱚᱠᱚ ᱦᱩᱭᱩᱜ ᱠᱟᱱᱟ ᱡᱷᱟᱲᱠᱷᱚᱸᱰ ᱨᱮᱱ ᱮᱸᱜᱟᱛ ᱛᱮ, ᱢᱟᱱᱮ ᱟᱹᱫᱤᱵᱟᱹᱥᱤ ᱨᱮᱱ ᱢᱚᱛᱞᱚᱵ ᱵᱟᱯ ᱠᱚ ᱦᱩᱭᱩᱜ ᱠᱟᱱᱟ, ᱠᱷᱟᱡ ᱢᱟᱭ ᱠᱚ ᱦᱩᱭᱩᱜ ᱠᱟᱱᱟ ᱱᱩᱠᱩ᱾ ᱛᱚ ᱟᱢᱨᱮᱱ ᱜᱤᱫᱽᱨᱟᱹ ᱡᱩᱫᱤ ᱱᱚᱰᱮ ᱟᱢᱟᱜ ᱵᱷᱟᱥᱟ ᱡᱩᱫᱤ ᱱᱚᱰᱮ ᱵᱟᱠᱚ ᱠᱚᱠᱚᱭ ᱠᱟᱱᱟ, ᱛᱚ ᱟᱢ ᱥᱟᱝᱵᱤᱫᱷᱟᱱᱤᱠ ᱯᱳᱥᱴ ᱨᱮᱢ ᱫᱩᱲᱩᱵ ᱟᱠᱟᱱᱟᱭᱮᱢ, ᱛᱚ ᱚᱴᱳᱢᱮᱴᱤᱠ ᱟᱢ ᱮᱸᱜᱟᱛ ᱛᱮᱫ ᱠᱟᱱᱟᱢ, ᱵᱩᱡᱮᱫ ᱠᱟᱱ ᱜᱮᱭᱟᱢ ᱛᱤᱠᱤᱱ ᱱᱟ, ᱛᱟᱨᱟᱥᱤᱧ ᱱᱟ, ᱥᱮᱛᱟᱜ ᱠᱟᱱᱟ, ᱱᱤᱛᱚᱝ ᱜᱤᱫᱽᱨᱟᱹ ᱱᱩᱱᱩᱣᱟᱭ ᱦᱩᱭᱩᱜᱼᱟ, ᱛᱚᱣᱟ ᱮᱢᱟᱭ ᱦᱩᱭᱩᱜᱼᱟ᱾ ᱛᱚ ᱮᱱᱮ ᱠᱷᱟᱱ ᱫᱚ ᱥᱟᱱᱛᱟᱞᱤ ᱵᱷᱟᱥᱟ ᱡᱩᱫᱤ ᱦᱚᱲ ᱵᱟᱠᱚ ᱠᱚᱠᱚᱭ ᱠᱟᱱ ᱨᱮᱦᱚᱸ, ᱡᱷᱟᱲᱠᱷᱚᱸᱰ ᱵᱤᱫᱷᱟᱱ ᱥᱚᱵᱷᱟ ᱨᱮ ᱡᱩᱫᱤ ᱟᱵᱚᱨᱮᱱ ᱮᱢᱯᱤ, ᱮᱢᱮᱞᱮ, ᱱᱮᱛᱟ, ᱢᱚᱱᱛᱨᱤ ᱡᱩᱫᱤ ᱟᱠᱚ ᱛᱮ ᱠᱟᱛᱷᱟ ᱠᱚ ᱨᱟᱠᱟᱵ ᱠᱮᱭᱟ ᱡᱮ ᱡᱷᱟᱲᱠᱷᱚᱸᱰ ᱵᱚᱱ ᱠᱚᱭ ᱠᱟᱱᱟ ᱟᱹᱫᱤᱵᱟᱹᱥᱤ ᱞᱟᱹᱜᱤᱫ, ᱡᱷᱟᱲᱠᱷᱚᱸᱰᱟᱜ ᱨᱮᱱᱟᱝ ᱵᱟᱨᱭᱟ ᱮᱥᱯᱤᱴᱤ ᱮᱠᱴ ᱛᱟᱞᱟᱨᱮ ᱡᱷᱟᱲᱠᱷᱚᱸᱰ ᱵᱮᱱᱟᱣ ᱠᱟᱱᱟ, ᱢᱤᱫᱴᱮᱱ ᱥᱤᱮᱱᱴᱤ ᱪᱷᱮᱛᱨᱚ ᱨᱮ ᱟᱨ ᱢᱤᱫᱴᱮᱱ ᱮᱥᱯᱤᱴᱤ ᱪᱷᱮᱛᱨᱚ ᱨᱮ᱾ ᱟᱨ ᱟᱵᱚᱣᱟᱜ ᱫᱤᱥᱚᱢ ᱨᱮ ᱱᱚᱰᱮ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ, ᱤᱡᱽᱡᱚᱛ, ᱟᱵᱟᱫᱤ, ᱥᱟᱱᱟᱢ ᱡᱤᱱᱤᱥ ᱱᱚᱰᱮ ᱞᱟᱹᱜᱩᱜ ᱢᱟ ᱟᱨ ᱵᱟᱧᱪᱟᱜ ᱢᱟ, ᱚᱱᱟ ᱞᱟᱹᱜᱤᱫ ᱛᱮ ᱡᱷᱟᱲᱠᱷᱚᱸᱰ ᱵᱚᱱ ᱠᱚᱭᱮ ᱠᱟᱱᱟ᱾ ᱞᱮᱠᱤᱱ ᱱᱮᱛᱟ ᱢᱚᱱᱛᱨᱤ ᱡᱩᱫᱤ ᱟᱢ ᱵᱟᱭ ᱮᱢᱟᱢ ᱠᱟᱱᱟ, ᱛᱚ ᱤᱥᱠᱟ ᱢᱚᱛᱞᱚᱵ ᱮᱸᱜᱟᱛ ᱛᱮᱫ ᱦᱚᱸ ᱠᱟᱹᱦᱤ ᱱᱟ ᱠᱟᱹᱦᱤ ᱟᱹᱰᱤ ᱢᱟᱨᱟᱝ ᱜᱟᱞᱟᱛ ᱢᱮᱱᱟᱜ ᱛᱟᱭᱟ᱾ ᱚᱱᱟ ᱠᱟᱨᱚᱱ ᱛᱮ ᱛᱮᱦᱮᱧ 25 ᱵᱚᱪᱷᱚᱨ ᱦᱟᱹᱵᱤᱡ ᱛᱮ ᱛᱮᱦᱮᱧ ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮ ᱵᱟᱝ ᱦᱩᱭ ᱠᱟᱱᱟ᱾ ᱟᱪᱪᱷᱟ, ᱨᱟᱡᱽ ᱵᱷᱟᱥᱟ ᱵᱮᱱᱟᱣ ᱦᱚᱪᱚ ᱞᱟᱹᱜᱤᱫ ᱱᱤᱛᱚᱜ ᱪᱮᱫ ᱠᱚ ᱠᱟᱹᱢᱤ ᱦᱚᱨᱟ ᱞᱟᱹᱠᱛᱤ ᱠᱟᱱᱟ? ᱨᱟᱡᱽ ᱵᱷᱟᱥᱟ ᱵᱮᱱᱟᱣ ᱞᱟᱹᱜᱤᱫ ᱛᱮᱫᱚ ᱱᱤᱛᱚᱝ ᱫᱚ ᱯᱟᱦᱞᱟ ᱱᱚᱢᱵᱚᱨ ᱦᱩᱭᱩᱜ ᱠᱟᱱᱟ, ᱴᱚᱞᱟ ᱴᱚᱞᱟ ᱨᱮ ᱵᱤᱪᱟᱹᱨᱚᱜ ᱫᱚᱨᱠᱟᱨ ᱠᱟᱱᱟ᱾ ᱡᱮᱞᱮᱠᱟ ᱡᱷᱟᱲᱠᱷᱚᱸᱰ ᱵᱚᱱ ᱟᱱᱫᱳᱞᱚᱱ ᱠᱮᱫᱟ, ᱡᱷᱟᱲᱠᱷᱚᱸᱰ ᱨᱟᱡᱽ ᱵᱚᱱ ᱦᱟᱛᱟᱣᱟ, ᱟᱫᱚ ᱵᱟᱵᱚᱱ ᱵᱟᱛᱟᱣᱟ᱾ ᱚᱱᱠᱟ ᱜᱮ ᱱᱤᱛᱚᱝ ᱦᱚᱸ ᱡᱮ ᱥᱟᱱᱛᱟᱞᱤ ᱵᱷᱟᱥᱟ ᱵᱚᱱ ᱦᱟᱛᱟᱣᱟ, ᱟᱫᱚ ᱵᱟᱵᱚᱱ ᱵᱟᱛᱟᱣᱟ᱾ ᱱᱮᱠᱥᱴ, ᱚᱱᱟ ᱫᱚ ᱵᱷᱟᱭ ᱟᱣᱨ ᱵᱟᱹᱦᱤᱱ ᱱᱩᱠᱤᱱ ᱫᱚ ᱱᱤᱭᱟᱹ ᱠᱟᱱᱟ ᱠᱤᱱ ᱡᱮ ᱱᱚᱰᱮᱱᱟᱜ ᱦᱟᱥᱟ ᱟᱣᱨ ᱱᱚᱰᱮᱱᱟᱜ ᱵᱷᱟᱥᱟ, ᱡᱚᱵᱠᱤ ᱵᱷᱟᱨᱚᱛ ᱨᱮᱱᱟᱝ ᱥᱚᱝᱵᱤᱫᱷᱟᱱ ᱯᱟᱨᱞᱤᱭᱟᱢᱮᱱᱴ ᱨᱮᱫᱚ ᱥᱮᱞᱮᱫ ᱮ ᱧᱟᱢ ᱠᱟᱫᱟ, ᱞᱮᱠᱤᱱ ᱡᱷᱟᱲᱠᱷᱚᱸᱰ ᱨᱮᱫᱚ ᱥᱮᱞᱮᱫ ᱵᱟᱭ ᱧᱟᱢ ᱠᱟᱫᱟ᱾ ᱟᱫᱚ ᱚᱱᱟ ᱢᱮᱱᱛᱮ ᱛᱮᱦᱮᱧ ᱫᱚ ᱟᱵᱚ ᱫᱚ ᱟᱱᱫᱳᱞᱚᱱ ᱨᱮ ᱯᱷᱮᱰᱚᱜ ᱦᱩᱭᱩᱜᱼᱟ, ᱟᱵᱚ ᱡᱚᱱ ᱡᱚᱱ ᱨᱮ ᱪᱟᱨᱪᱟ ᱨᱟᱠᱟᱵ ᱦᱩᱭᱩᱜᱼᱟ, ᱡᱚᱱ ᱡᱚᱱ ᱨᱮ ᱵᱞᱚᱠ ᱚᱯᱷᱤᱥ ᱨᱮ ᱜᱚᱴᱟ ᱡᱮ ᱥᱚᱨᱠᱟᱨ ᱡᱩᱫᱤ ᱵᱟᱭ ᱚᱞᱮᱫ ᱠᱟᱱᱟ, ᱛᱚ ᱮᱸᱰᱮᱠᱷᱟᱱ ᱫᱚ ᱟᱯᱱᱟᱨ ᱛᱮᱦᱚᱸ ᱜᱚᱴᱟ ᱜᱮ ᱚᱱᱟ ᱚᱞ ᱪᱷᱟᱯᱟᱭ ᱦᱩᱭᱩᱜᱼᱟ, ᱟᱨ ᱱᱚᱣᱟ ᱨᱮᱱᱟᱝ ᱟᱱᱫᱳᱞᱚᱱ ᱛᱮᱡᱽ ᱦᱩᱭᱩᱜᱼᱟ, ᱛᱚᱵᱮ ᱟᱹᱱᱤᱡ ᱜᱮ ᱥᱟᱱᱛᱟᱲᱤ ᱨᱟᱡᱽ ᱵᱷᱟᱥᱟ ᱵᱚᱱ ᱧᱟᱢ ᱫᱟᱲᱮᱭᱟᱜᱼᱟ᱾ ᱟᱪᱪᱷᱟ, ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱵᱟᱹᱨᱤᱲ ᱦᱮᱢᱵᱨᱚᱢ ᱦᱩᱭᱩᱜ ᱠᱟᱱᱟ᱾ ᱟᱹᱰᱤ ᱥᱟᱨᱦᱟᱣ᱾